ᱟᱥᱟᱢ ᱯᱷᱳᱠᱟᱥ ᱥᱟᱱᱛᱟᱞᱤ ᱱᱤᱭᱩᱡᱽ ᱪᱮᱱᱮᱞ ᱧᱮᱧᱮᱞᱤᱭᱟᱹ ᱠᱚ ᱥᱟᱹᱜᱩᱱ ᱡᱚᱦᱟᱨ᱾ ᱵᱷᱟᱨᱚᱛ ᱫᱤᱥᱚᱢ ᱨᱮᱱ ᱥᱟᱱᱛᱟᱞ ᱟᱹᱫᱤᱵᱟᱹᱥᱤ ᱠᱚ ᱥᱟᱨᱱᱟ ᱫᱷᱚᱨᱚᱢ ᱥᱟᱹᱨᱤ ᱫᱷᱚᱨᱚᱢ ᱠᱳᱰ ᱧᱟᱢᱚᱜ ᱞᱟᱹᱜᱤᱫ ᱥᱚᱨᱠᱟᱨ ᱴᱷᱮᱱ ᱡᱳᱨᱫᱟᱨ ᱟᱱᱫᱳᱞᱚᱱ ᱤᱫᱤ ᱠᱚ ᱟᱭᱢᱟ ᱫᱚᱞ ᱥᱚᱝᱜᱚᱴᱷᱚᱱ ᱨᱮᱱ ᱠᱟᱹᱢᱤᱭᱟᱹ ᱠᱚ ᱩᱱ ᱚᱠᱛᱚ ᱨᱮᱜᱮ ᱟᱨᱦᱚᱸ ᱢᱤᱫ ᱵᱟᱨ ᱟᱹᱛᱩ ᱨᱮᱱ ᱥᱟᱱᱛᱟᱞ ᱟᱹᱫᱤᱵᱟᱹᱥᱤ ᱠᱚᱫᱚ ᱟᱨᱦᱚᱸ ᱦᱤᱱᱫᱩ ᱵᱚᱸᱜᱟ ᱨᱮᱱ ᱢᱟᱨᱟᱝ ᱫᱮᱵᱚᱛᱟ ᱥᱤᱵ ᱥᱚᱝᱠᱚᱨ ᱠᱚ ᱯᱩᱡᱟᱹᱣᱟᱭ ᱠᱟᱱᱟ᱾ ᱵᱟᱝᱢᱟ ᱱᱩᱭ ᱯᱩᱡᱟᱹ ᱠᱟᱛᱮ ᱜᱮ ᱟᱭᱢᱟ ᱞᱮᱠᱟᱱ ᱫᱩᱠ ᱦᱟᱨᱠᱮᱛ ᱠᱷᱚᱱ ᱠᱚ ᱥᱟᱦᱟ ᱟᱠᱟᱱᱟ᱾ ᱚᱱᱟ ᱨᱮᱭᱟᱜ ᱜᱮ ᱢᱤᱫ ᱨᱮᱰᱮᱫ ᱤᱧ ᱧᱮᱞ ᱦᱚᱪᱚᱭᱮᱫ ᱯᱮᱭᱟ᱾ ᱨᱤᱯᱳᱨᱴ ᱟᱠᱟᱫᱟᱭ ᱟᱥᱟᱢ ᱯᱷᱳᱠᱟᱥ ᱥᱟᱱᱛᱟᱞᱤ ᱱᱤᱭᱩᱡᱽ ᱨᱤᱯᱳᱨᱴᱟᱨ ᱯᱩᱨᱵᱮᱥᱚᱨ ᱢᱟᱨᱟᱱᱰᱤ᱾ ᱟᱥᱟᱢ ᱯᱷᱳᱠᱟᱥ ᱨᱮᱱ ᱥᱟᱱᱟᱢ ᱧᱮᱞᱮ ᱠᱚ, ᱥᱟᱱᱟᱢ ᱠᱚ ᱡᱚᱦᱟᱨ᱾ ᱛᱮᱦᱮᱧ ᱤᱧ ᱦᱮᱡ ᱠᱟᱱᱟ ᱟᱥᱟᱢ ᱯᱚᱱᱚᱛ ᱵᱤᱥᱱᱟᱛᱷ ᱦᱚᱱᱚᱛ, ᱱᱚᱣᱟ ᱟᱥᱟᱢ ᱚᱨᱩᱱᱟᱪᱚᱞ ᱵᱚᱰᱟᱨ ᱟᱲᱮ᱾ ᱟᱨᱚ ᱱᱚᱰᱮ ᱫᱚ ᱥᱟᱱᱛᱟᱲ ᱦᱚᱲ ᱠᱚ ᱱᱚᱜᱼᱚᱭ ᱥᱤᱵᱚᱨᱟᱛᱨᱤ ᱯᱩᱡᱟᱹ ᱠᱚ ᱢᱟᱱᱟᱣ ᱮᱫᱟ ᱟᱹᱰᱤ ᱡᱟᱠ ᱡᱚᱢᱚᱠ ᱛᱮ᱾ ᱟᱨ ᱥᱤᱵᱚᱨᱟᱛᱨᱤ ᱯᱩᱡᱟᱹ ᱛᱟᱦᱮᱸ ᱠᱟᱱᱟ ᱦᱚᱞᱟ ᱠᱷᱚᱱ, ᱦᱚᱞᱟ 18 ᱛᱟᱹᱨᱤᱠᱷ ᱠᱷᱚᱱ ᱜᱚᱴᱟ ᱧᱤᱫᱟᱹ ᱟᱨ ᱛᱮᱦᱮᱧ ᱫᱷᱟᱹᱨᱤᱡ ᱦᱚᱸ ᱡᱟᱭᱜᱟ ᱡᱟᱭᱜᱟ ᱴᱷᱟᱹᱭ ᱴᱷᱟᱹᱭ ᱨᱮᱱ ᱦᱚᱲ ᱫᱚᱠᱚ ᱟᱜᱟ ᱯᱩᱡᱟᱹᱜ ᱠᱟᱱ ᱜᱮᱭᱟ᱾ ᱱᱚᱰᱮ ᱢᱤᱫ ᱦᱚᱲ ᱢᱮᱱᱟᱭᱟ, ᱱᱩᱭ ᱦᱚᱸ ᱥᱟᱱᱛᱟᱲ ᱦᱚᱲ ᱠᱟᱱᱟᱭ᱾ ᱟᱨ ᱱᱩᱭ ᱦᱚᱸ ᱱᱚᱰᱮ ᱥᱤᱵᱚᱨᱟᱛᱨᱤ ᱯᱩᱡᱟᱹ ᱪᱮᱫ ᱞᱮᱠᱟᱭ ᱢᱟᱱᱟᱣ ᱠᱮᱫᱟ ᱟᱨ ᱛᱤᱱᱟᱹᱜ ᱫᱤᱱᱮ ᱢᱟᱱᱟᱣᱟ ᱟᱨ ᱩᱱᱤᱭᱟᱜ ᱱᱚᱣᱟ ᱥᱟᱱᱟᱢ ᱵᱤᱥᱚᱭ ᱠᱚ ᱛᱮᱦᱮᱧ ᱟᱯᱮ ᱥᱟᱱᱟᱢ ᱠᱚᱧ ᱟᱸᱡᱚᱢ ᱦᱚᱪᱚ ᱯᱮᱭᱟ ᱟᱨᱤᱧ ᱯᱩᱡᱟᱹ ᱦᱚᱸᱧ ᱧᱮᱞ ᱦᱚᱪᱚᱭᱮᱫ ᱯᱮᱭᱟ᱾ ᱟᱢᱟᱜ ᱧᱩᱛᱩᱢ ᱟᱨ ᱟᱹᱛᱩ ᱧᱩᱛᱩᱢ ᱫᱚ ᱪᱮᱫ ᱠᱚ ᱠᱟᱱᱟ? ᱤᱧᱟᱹᱜ ᱧᱩᱛᱩᱢ ᱫᱚ ᱞᱚᱠᱠᱷᱤᱨᱟᱢ ᱵᱮᱥᱨᱟ ᱟᱨ ᱴᱚᱞᱟ ᱧᱩᱛᱩᱢ ᱫᱚ 8 ᱱᱚᱢᱵᱚᱨ ᱜᱚᱱᱮᱥᱯᱩᱨ᱾ ᱟᱨ ᱱᱚᱣᱟ ᱥᱤᱵ ᱯᱩᱡᱟᱹ ᱫᱚ ᱛᱤᱱᱟᱹᱜ ᱫᱤᱱ ᱠᱷᱚᱱ ᱮᱢ ᱯᱩᱡᱟᱹ ᱟᱹᱜᱩ ᱟᱠᱟᱫᱼᱟ? ᱛᱚᱵᱮ ᱱᱚᱜᱼᱚᱭ ᱱᱮᱥ ᱞᱮᱠᱟ 4 ᱵᱚᱪᱷᱚᱨ ᱦᱩᱭᱩᱜ ᱠᱟᱱ ᱛᱤᱧᱟᱹ᱾ ᱟᱨ ᱪᱮᱫ ᱞᱮᱠᱟᱛᱮ ᱱᱚᱣᱟ ᱯᱩᱡᱟᱹ ᱫᱚᱢ ᱮᱦᱚᱵ ᱠᱮᱫᱟ? ᱱᱚᱣᱟ ᱯᱩᱡᱟᱹ ᱫᱚ ᱱᱚᱝᱠᱟ ᱨᱩᱣᱟᱹ ᱦᱟᱹᱥᱩ ᱨᱮ ᱠᱩᱠᱢᱩ ᱠᱚᱛᱮ ᱥᱚᱫᱚᱨ ᱮ ᱜᱚᱴᱟ ᱞᱮᱫᱟ᱾ ᱵᱟᱹᱧ ᱯᱩᱡᱟᱹᱣᱟᱭ ᱠᱟᱱ ᱛᱟᱦᱮᱱ ᱛᱮ ᱚᱲᱟᱜ ᱨᱮᱱ ᱦᱚᱲ ᱟᱴᱮᱫ ᱨᱮᱜᱮ ᱡᱟᱲᱟᱣ ᱟᱠᱟᱱ ᱛᱟᱦᱮᱱᱟ᱾ ᱤᱱᱟᱹ ᱠᱷᱚᱱ ᱫᱚ? ᱤᱱᱟᱹ ᱠᱷᱚᱱ ᱫᱚ ᱤᱱᱟᱹ ᱠᱟᱹᱢᱤ ᱵᱟᱲᱟ ᱠᱟᱛᱮᱫ ᱵᱚᱪᱷᱚᱨ ᱢᱚᱬᱮᱧ ᱠᱟᱹᱢᱤ ᱫᱚᱦᱚ ᱠᱟᱫᱟ᱾ ᱤᱱᱟᱹ ᱠᱟᱛᱮᱫ ᱫᱚ ᱱᱚᱛᱮ ᱰᱟᱠᱛᱚᱨ ᱥᱮᱫ ᱦᱚᱸᱧ ᱤᱫᱤ ᱠᱮᱫᱮᱭᱟ᱾ ᱟᱨ ᱱᱤᱛ ᱫᱷᱟᱹᱨᱤᱡ ᱛᱮ ᱱᱚᱜᱼᱚᱭ ᱛᱤᱱᱟᱹᱜ ᱫᱤᱱ ᱠᱷᱚᱱ ᱯᱩᱡᱟᱹᱭᱟ, ᱛᱮᱦᱮᱧ ᱫᱷᱟᱹᱨᱤᱡ ᱚᱲᱟᱜ ᱨᱮᱱ ᱦᱚᱲ ᱡᱚᱛᱚ ᱜᱮ ᱢᱚᱡᱽ ᱟᱨ ᱱᱟᱯᱟᱭ ᱢᱮᱱᱟᱜ ᱠᱚᱣᱟ᱾ ᱢᱟᱱᱮ ᱟᱢ ᱢᱟᱱᱮ ᱟᱹᱰᱤ ᱟᱸᱴᱮᱢ ᱯᱟᱹᱛᱭᱟᱹᱣ ᱠᱟᱱᱟ ᱱᱚᱣᱟ ᱯᱩᱡᱟᱹ ᱨᱮ? ᱟᱹᱰᱤ ᱟᱸᱴᱤᱧ ᱯᱟᱹᱛᱭᱟᱹᱣ ᱠᱟᱱᱟ ᱱᱚᱣᱟ ᱯᱩᱡᱟᱹ᱾ ᱟᱨ ᱱᱚᱣᱟ ᱯᱩᱡᱟᱹ ᱵᱟᱲᱟ ᱠᱟᱛᱮ ᱜᱮ ᱟᱯᱮᱭᱟᱜ ᱜᱷᱟᱨᱚᱸᱡᱽ ᱨᱮᱫᱚ ᱥᱟᱱᱟᱢ ᱞᱮᱠᱟ ᱱᱟᱭ ᱱᱟᱯᱟᱭ ᱦᱮᱡ ᱠᱟᱱᱟ? ᱡᱚᱛᱚ ᱱᱟᱭ ᱱᱟᱯᱟᱭ ᱦᱮᱡ ᱠᱟᱱ ᱛᱟᱞᱮᱭᱟ᱾ ᱟᱨ ᱥᱮ ᱱᱚᱜᱼᱚᱭ ᱱᱤᱛᱚᱜ ᱚᱲᱟᱜ ᱫᱩᱣᱟᱹᱨ ᱡᱚᱛᱚ ᱱᱚᱜᱼᱚᱭ ᱦᱩᱭᱱᱟ, ᱡᱚᱢ ᱫᱩᱞᱟᱹᱲ ᱠᱚᱨᱮ ᱡᱚᱛᱚ᱾ ᱟᱨ ᱵᱟᱵᱟ ᱵᱤᱫᱟᱹᱞ ᱨᱮ ᱱᱚᱣᱟ ᱯᱩᱡᱟᱹ ᱛᱟᱦᱮᱸ ᱠᱟᱱᱟ ᱥᱮ ᱵᱟᱝ? ᱱᱚᱣᱟ ᱯᱩᱡᱟᱹ ᱫᱚ ᱵᱟᱵᱟ ᱵᱤᱫᱟᱹᱞ ᱨᱮᱫᱚ ᱵᱟᱝ ᱛᱟᱦᱮᱸ ᱠᱟᱱᱟ, ᱜᱚᱜᱚᱣᱟᱜ ᱛᱟᱦᱮᱸ ᱠᱟᱱᱟ, ᱠᱟᱹᱞᱤ ᱯᱩᱡᱟᱹ᱾ ᱩᱱᱤᱭᱟᱜ ᱦᱚᱸᱞᱮ ᱯᱩᱡᱟᱹᱭᱮᱫ ᱠᱟᱱ ᱜᱮᱭᱟ᱾ ᱚᱠᱟᱴᱟᱜ ᱯᱩᱡᱟᱹ ᱠᱟᱛᱮ ᱜᱮ ᱱᱚᱜᱼᱚᱭ ᱛᱮᱦᱮᱧ ᱡᱚᱛᱚ ᱯᱚᱨᱤᱵᱟᱨ ᱜᱮ ᱢᱚᱡᱽ ᱜᱮ ᱢᱮᱱᱟᱜ ᱞᱮᱭᱟ᱾ ᱱᱚᱣᱟ ᱟᱛᱳ ᱠᱚᱨᱮᱱ ᱦᱚᱲ ᱟᱢ ᱚᱱᱠᱟ ᱡᱟᱦᱟᱱ ᱚᱱᱠᱟ ᱜᱚᱲᱚ ᱵᱟᱲᱟᱣᱟᱢ ᱠᱟᱱᱟ ᱠᱚ ᱥᱮ ᱟᱢᱟᱜ ᱞᱮᱠᱟ ᱛᱮᱜᱮᱢ ᱯᱩᱡᱟᱹᱭᱟ? ᱛᱚᱵᱮ ᱱᱚᱣᱟ ᱯᱩᱡᱟᱹ ᱫᱚ ᱤᱧᱟᱹᱜ ᱵᱮᱠᱛᱤᱜᱚᱛ ᱠᱟᱱᱟ, ᱟᱨ ᱴᱚᱞᱟ ᱥᱮᱫ ᱠᱷᱚᱱ ᱡᱟᱜᱮ ᱪᱟᱸᱫᱟ ᱵᱮᱡᱟ ᱫᱚ ᱵᱟᱹᱧ ᱠᱚᱭᱮᱫ ᱠᱚᱣᱟ, ᱮᱱᱨᱮᱦᱚᱸ ᱪᱟᱣᱞᱮ ᱠᱚᱛᱮ ᱜᱚᱲᱚ ᱜᱚᱯᱚᱲ ᱠᱚ ᱤᱢᱟᱹᱧ ᱠᱟᱱ ᱜᱮᱭᱟ᱾ ᱦᱮᱸ, ᱞᱩᱠᱷᱤᱨᱟᱢ ᱵᱮᱥᱨᱟ ᱦᱚᱸ ᱱᱚᱜᱼᱚᱭ ᱞᱟᱹᱭ ᱥᱚᱫᱚᱨ ᱠᱮᱫᱟᱭ ᱡᱮ ᱟᱡ ᱵᱟᱵᱟ ᱵᱤᱫᱟᱹᱞ ᱨᱮᱭᱟᱜ ᱯᱩᱡᱟᱹ ᱫᱚ ᱵᱟᱝ ᱠᱟᱱ ᱛᱟᱭᱟ᱾ ᱛᱤᱦᱤᱧ ᱠᱷᱚᱱ 4 ᱵᱚᱪᱷᱚᱨ ᱞᱟᱦᱟᱨᱮ ᱟᱠᱚ ᱜᱷᱟᱨᱚᱸᱡᱽ ᱨᱮ ᱟᱹᱰᱤ ᱟᱭᱢᱟ ᱞᱮᱠᱟᱱᱟᱜ ᱦᱟᱨᱚᱱ ᱠᱚᱥᱴᱚ, ᱠᱚᱪᱞᱚᱱ, ᱨᱩᱣᱟᱹ ᱮᱢᱟᱱ ᱠᱚ ᱦᱩᱭ ᱞᱮᱱᱛᱮ, ᱟᱨ ᱠᱩᱠᱢᱩ ᱥᱟᱯᱱᱟ ᱛᱮ ᱟᱡ ᱮ ᱧᱟᱢ ᱠᱮᱫᱟ᱾ ᱟᱨ ᱚᱱᱟ ᱞᱮᱠᱟᱛᱮ ᱛᱮᱦᱮᱧ ᱱᱚᱣᱟ ᱟᱥᱟᱢ ᱯᱷᱳᱠᱟᱥ᱾